ᱱᱚᱣᱟ ᱠᱮᱥ ᱨᱮ ᱢᱤᱫᱴᱮᱱ ᱯᱩᱨᱵᱤ ᱴᱩᱸᱰᱨᱤ ᱨᱮᱱ ᱜᱮ ᱢᱤᱫᱴᱮᱱ ᱥᱟᱱᱛᱟᱞ ᱠᱚᱲᱟ ᱠᱟᱱ ᱜᱮᱭᱟᱭ, ᱩᱱᱤ ᱜᱮ ᱱᱚᱣᱟ ᱠᱮᱥ ᱰᱤᱢᱳᱨᱟᱞᱟᱭᱤᱡᱽ ᱞᱟᱹᱜᱤᱫ ᱮ ᱠᱩᱨᱩᱢᱩᱴᱩᱭᱮᱫ ᱠᱟᱱᱟ ᱟᱨ ᱠᱚᱢᱯᱨᱚᱢᱟᱭᱤᱡᱽ ᱞᱟᱹᱜᱤᱫ ᱮ ᱠᱩᱨᱩᱢᱩᱴᱩᱭᱮᱫ ᱠᱟᱱᱟ᱾ ᱛᱚ ᱚᱱᱟ ᱞᱟᱹᱜᱤᱫ ᱛᱮᱜᱮ ᱛᱮᱦᱮᱧ ᱫᱚ ᱩᱱᱤ ᱠᱚᱲᱟ ᱦᱚᱸ ᱪᱤᱱᱦᱤᱛ ᱦᱚᱸ ᱦᱩᱭ ᱠᱟᱱ ᱜᱮᱭᱟ᱾ ᱥᱟᱱᱟᱢ ᱠᱚ ᱡᱚᱦᱟᱨ, ᱥᱟᱱᱛᱟᱲᱤ ᱟᱲᱟᱝ ᱨᱤᱧ ᱟᱛᱟᱝ ᱫᱟᱨᱟᱢᱮᱫ ᱯᱮᱭᱟ᱾ ᱛᱚ ᱡᱮᱢᱚᱱ ᱞᱟᱦᱟᱨᱮ ᱵᱷᱤᱰᱤᱭᱳ ᱯᱮ ᱧᱮᱞ ᱠᱮᱫ ᱛᱟᱵᱚᱱᱟ ᱡᱮ ᱡᱟᱦᱟᱸ, ᱵᱟᱹᱧ ᱫᱤᱥᱟᱹᱭᱮᱫᱟ ᱦᱟᱸᱜ, ᱢᱟᱹᱦᱤᱛ ᱫᱚ ᱵᱟᱹᱧ ᱫᱤᱥᱟᱹᱭᱮᱫᱟ, ᱢᱮᱱᱠᱷᱟᱱ ᱢᱤᱫ ᱢᱟᱹᱦᱱᱟᱹ ᱠᱷᱚᱱ ᱫᱚ ᱵᱟᱹᱲᱛᱤ ᱜᱮ ᱦᱩᱭᱱᱟ᱾ ᱩᱱᱨᱮ ᱢᱤᱫᱴᱮᱱ ᱜᱷᱚᱴᱚᱱᱟ ᱦᱩᱭ ᱞᱮᱱᱟ ᱟᱵᱚ ᱥᱩᱨ ᱨᱮ ᱱᱚᱰᱮ, ᱡᱟᱢᱛᱟᱲᱟ ᱡᱮᱞᱟ ᱥᱩᱨ ᱨᱮᱜᱮ, ᱡᱟᱦᱟᱸ ᱫᱷᱟᱱᱵᱟᱫᱽ ᱡᱮᱞᱟ ᱨᱮᱱᱟᱜ ᱯᱤᱯᱲᱟᱴᱟᱲ ᱟᱛᱳ ᱨᱮ᱾ ᱚᱸᱰᱮ ᱢᱤᱫᱴᱮᱱ ᱟᱵᱚᱨᱮᱱ ᱠᱩᱲᱤ ᱜᱤᱫᱽᱨᱟᱹ ᱥᱟᱶ ᱱᱟᱦᱟᱪᱟᱨ ᱦᱩᱭ ᱞᱮᱱᱟ, ᱵᱟᱨᱭᱟ ᱫᱤᱠᱩ ᱠᱚᱲᱟᱛᱮ ᱩᱱᱤ ᱥᱟᱶ ᱵᱮᱵᱟᱹᱲᱤᱡ ᱠᱤᱱ ᱠᱟᱹᱢᱤ ᱞᱮᱫᱼᱟ᱾ ᱛᱚ ᱚᱱᱟ ᱜᱷᱚᱴᱱᱟ ᱵᱤᱨᱳᱫᱷ ᱨᱮᱜᱮ ᱟᱹᱰᱤ ᱢᱟᱨᱟᱝ ᱨᱮᱞᱤ ᱦᱩᱭ ᱞᱮᱱᱟ᱾ ᱟᱨ ᱨᱮᱞᱤ ᱨᱮ ᱱᱚᱣᱟ ᱠᱚ ᱠᱟᱛᱷᱟ ᱞᱟᱹᱭ ᱦᱩᱭ ᱞᱮᱱᱟ ᱡᱮ ᱚᱱᱟ ᱜᱷᱚᱴᱱᱟ ᱞᱟᱹᱜᱤᱫ ᱛᱮᱫᱚ ᱥᱮ ᱱᱚᱣᱟ ᱵᱟᱹᱲᱤᱡ ᱠᱟᱹᱢᱤ ᱞᱟᱹᱜᱤᱫ ᱛᱮᱫᱚ ᱟᱯᱮ ᱩᱱᱠᱩ ᱥᱟᱶ, ᱫᱤᱠᱩ ᱥᱟᱶ ᱟᱞᱚᱯᱮ ᱠᱚᱢᱯᱨᱚᱢᱟᱭᱤᱡᱟ ᱥᱮ ᱩᱱᱠᱩ ᱥᱟᱶ ᱟᱞᱚᱯᱮ ᱢᱮᱥᱟᱜᱼᱟ᱾ ᱟᱨ ᱩᱱᱠᱩ ᱡᱩᱫᱤ ᱚᱱᱟ ᱟᱹᱛᱩ ᱥᱮᱫ ᱠᱚ ᱦᱤᱡᱩᱜᱼᱟ ᱛᱚ ᱞᱟᱜᱟ ᱠᱚᱯᱮ᱾ ᱩᱱᱠᱩ ᱡᱟᱦᱟᱱᱟᱜ ᱠᱚ ᱢᱮᱛᱟ ᱯᱮᱭᱟ ᱡᱮ ᱱᱚᱣᱟ ᱠᱮᱥ ᱫᱚ ᱵᱚᱱ ᱚᱪᱚᱜᱟ ᱥᱮ ᱵᱚᱱ ᱚᱸᱰᱮ ᱠᱷᱚᱱ ᱵᱚᱱ ᱟᱹᱜᱩᱭᱟ, ᱱᱚᱣᱟ ᱫᱚᱵᱚᱱ ᱰᱷᱤᱞᱟ, ᱛᱚᱵᱮ ᱫᱚ ᱚᱱᱟ ᱟᱞᱚᱯᱮ ᱨᱮᱵᱮᱱᱟ᱾ ᱛᱚ ᱟᱹᱛᱩ ᱦᱚᱲ ᱦᱚᱸ ᱵᱩᱡᱷᱟᱹᱣ ᱦᱩᱭ ᱠᱟᱱ ᱛᱟᱦᱮᱸᱫ, ᱥᱟᱶᱛᱮ ᱟᱠᱚ ᱚᱲᱟᱜ ᱦᱚᱲ ᱦᱚᱸ ᱵᱩᱡᱷᱟᱹᱣ ᱦᱩᱭ ᱠᱟᱱ ᱛᱟᱦᱮᱸᱫ, ᱡᱚᱛᱚ ᱦᱚᱲ ᱵᱩᱡᱷᱟᱹᱣ ᱦᱩᱭ ᱠᱟᱱ ᱛᱟᱦᱮᱱᱟ᱾ ᱟᱨ ᱱᱚᱝᱠᱟ ᱠᱟᱛᱮ ᱩᱱᱠᱤᱱ ᱡᱟᱦᱟᱸᱭ ᱫᱤᱠᱩ ᱠᱚᱲᱟ ᱠᱤᱱ ᱛᱟᱦᱮᱸ ᱠᱟᱱᱟ, ᱩᱱᱠᱤᱱ ᱫᱚ ᱡᱮᱦᱮᱞ ᱨᱮᱠᱤᱱ ᱛᱟᱦᱮᱸ ᱠᱟᱱᱟ᱾ ᱛᱚ ᱡᱮᱦᱮᱞ ᱨᱮᱠᱤᱱ ᱛᱟᱦᱮᱸ ᱠᱟᱱᱟ, ᱴᱷᱤᱠ ᱜᱮᱭᱟ᱾ ᱛᱚ ᱚᱱᱟ ᱨᱮᱱᱟᱜ ᱥᱩᱱᱣᱟᱭ ᱜᱮ ᱥᱮᱱᱚᱜ ᱠᱟᱱ ᱛᱟᱦᱮᱱᱟ᱾ ᱛᱚ ᱦᱚᱞᱟ ᱢᱟᱦᱫᱮᱨ ᱜᱮ ᱢᱤᱫᱴᱮᱱ ᱱᱚᱝᱠᱟ ᱦᱩᱭᱱᱟ ᱜᱷᱚᱴᱱᱟ, ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱛᱚ ᱚᱱᱟ ᱫᱚ ᱱᱚᱝᱠᱟ ᱦᱩᱭᱱᱟ ᱡᱮ ᱩᱱ ᱦᱤᱞᱳᱜ ᱥᱩᱱᱣᱟᱭ ᱛᱟᱦᱮᱸ ᱠᱟᱱᱟ, ᱦᱚᱦᱚ ᱟᱠᱟᱫ ᱠᱚ ᱛᱟᱦᱮᱸᱫ ᱠᱚ, ᱩᱱᱤ ᱠᱩᱲᱤ ᱦᱚᱸ ᱥᱟᱶᱛᱮ ᱟᱨᱦᱚᱸ ᱮᱴᱟᱜ ᱠᱚᱠᱚ ᱛᱟᱦᱮᱸ ᱠᱟᱱᱟ᱾ ᱛᱚ ᱠᱩᱲᱤ ᱡᱚᱠᱷᱚᱱ ᱚᱸᱰᱮ ᱡᱟᱡᱽ ᱥᱟᱢᱟᱝ ᱨᱮ ᱩᱱᱤ ᱜᱟᱣᱟᱦ ᱮ ᱮᱢ ᱠᱮᱜᱼᱟ, ᱩᱱᱠᱤᱱ ᱠᱚᱲᱟᱭ ᱩᱫᱩᱜ ᱠᱮᱫ ᱠᱤᱱᱟ, ᱩᱱᱠᱤᱱ ᱠᱚ ᱟᱹᱜᱩ ᱟᱠᱟᱫ ᱠᱤᱱ ᱛᱟᱦᱮᱸᱫ ᱡᱮᱞ ᱠᱷᱚᱱ᱾ ᱛᱚ ᱚᱸᱰᱮ ᱩᱫᱩᱜ ᱠᱮᱜᱼᱟ ᱡᱮ ᱱᱩᱠᱤᱱ ᱠᱟᱱ ᱜᱮᱭᱟ ᱠᱤᱱ ᱤᱧ ᱥᱟᱞᱟᱜ ᱵᱟᱹᱲᱤᱡ ᱠᱟᱹᱢᱤ ᱦᱚᱲ ᱫᱚ᱾ ᱛᱚᱠᱷᱚᱱ ᱚᱱᱟ ᱠᱚ ᱞᱟᱹᱭ ᱠᱮᱫ ᱠᱷᱟᱡ, ᱠᱩᱲᱤ ᱞᱟᱹᱭ ᱠᱮᱫ ᱠᱷᱟᱡ, ᱚᱱᱟ ᱠᱮᱥ ᱫᱚ ᱟᱨᱦᱚᱸ ᱴᱟᱭᱤᱴ ᱮᱱᱟ ᱟᱨ ᱩᱱᱠᱤᱱ ᱫᱚ ᱟᱨᱦᱚᱸ ᱠᱚ ᱤᱫᱤ ᱨᱩᱣᱟᱹᱲ ᱠᱮᱫ ᱠᱤᱱᱟ᱾ ᱡᱚᱠᱷᱚᱱ ᱩᱱᱠᱤᱱ ᱠᱚ ᱤᱫᱤ ᱨᱩᱣᱟᱹᱲᱮᱫ ᱠᱤᱱ ᱛᱟᱦᱮᱱᱟ, ᱩᱱ ᱜᱷᱟᱹᱲᱤᱡ ᱜᱮ ᱢᱤᱫᱴᱮᱱ ᱟᱭᱳ ᱦᱚᱲ, ᱡᱟᱦᱟᱸᱭ ᱫᱚ ᱩᱱᱤ ᱡᱟᱦᱟᱸᱭ ᱡᱮᱞ ᱨᱮ ᱢᱮᱱᱟᱭᱟ, ᱩᱱᱤ ᱡᱟᱦᱟᱸᱭ ᱵᱮᱵᱟᱹᱲᱤᱡ ᱠᱟᱹᱢᱤ ᱠᱚᱲᱟ, ᱩᱱᱤ ᱨᱮᱱ ᱣᱟᱭᱤᱯᱷ ᱥᱮ ᱩᱱᱤ ᱨᱮᱱ ᱵᱟᱹᱦᱩ, ᱩᱱᱤ ᱫᱚ ᱢᱤᱫᱴᱮᱱ ᱟᱵᱚ ᱥᱟᱱᱛᱟᱲ ᱦᱚᱲ ᱜᱮ ᱩᱱᱤ ᱠᱚᱞᱚᱨ ᱮ ᱥᱟᱵ ᱠᱮᱫᱮᱭᱟ ᱟᱨ ᱥᱟᱵ ᱠᱟᱛᱮ ᱩᱱᱤ ᱢᱮᱛᱟᱭ ᱠᱟᱱᱟ ᱡᱮ, "ᱟᱢ ᱪᱮᱫᱟᱜ ᱤᱧᱟᱹᱜ ᱯᱩᱭᱥᱟᱹᱢ ᱡᱚᱢ ᱠᱮᱜᱼᱟ? 5 ᱞᱟᱠᱷ ᱯᱩᱭᱥᱟᱹᱧ ᱮᱢ ᱠᱟᱜ ᱢᱮᱭᱟ, ᱪᱮᱫᱟᱜ? ᱱᱚᱜᱼᱚ ᱱᱤᱭᱟᱹ ᱞᱟᱹᱜᱤᱫ ᱜᱤᱧ ᱮᱢᱟᱜ ᱢᱮ ᱛᱟᱦᱮᱱᱟ? ᱩᱠᱩᱨ ᱠᱟᱛᱷᱟ ᱫᱚ ᱟᱢ ᱵᱟᱢ ᱵᱚᱫᱚᱞ ᱫᱟᱲᱮᱭᱟᱫᱟ, ᱚᱠᱚᱭᱟᱜ ᱜᱮ ᱠᱟᱛᱷᱟ ᱵᱟᱢ ᱵᱚᱫᱚᱞ ᱫᱟᱲᱮᱭᱟᱫᱟ, ᱱᱚᱣᱟ ᱠᱮᱥ ᱵᱟᱢ ᱩᱞᱴᱟᱹᱣ ᱫᱟᱲᱮᱭᱟᱫᱟ᱾" ᱛᱚ ᱱᱚᱜᱼᱚ ᱱᱚᱝᱠᱟ ᱱᱚᱣᱟ ᱜᱷᱚᱴᱱᱟ ᱦᱩᱭ ᱠᱟᱱᱟ᱾ ᱱᱚᱣᱟ ᱩᱱᱤ ᱦᱚᱲ ᱟᱵᱚ ᱥᱟᱱᱛᱟᱲ ᱥᱚᱢᱟᱡᱽ ᱥᱟᱞᱟᱜ ᱟᱹᱰᱤ ᱢᱟᱨᱟᱝ ᱫᱷᱳᱠᱮᱵᱟᱡᱽ ᱮ ᱠᱟᱹᱢᱤ ᱠᱟᱜᱼᱟ᱾ ᱩᱱᱤ ᱟᱵᱚ ᱥᱚᱢᱟᱡᱽ ᱮ ᱟᱹᱠᱷᱨᱤᱧ ᱟᱠᱟᱫ ᱮ ᱵᱩᱡᱷᱟᱹᱣ ᱠᱟᱜᱼᱟ ᱵᱚᱱ᱾ ᱟᱵᱚ ᱡᱟᱦᱟᱸ ᱵᱚᱱ ᱢᱚᱱᱮ ᱞᱮᱜᱼᱟ, ᱚᱱᱟ ᱠᱷᱚᱱ ᱵᱤᱨᱳᱫᱷ ᱮ ᱠᱟᱹᱢᱤ ᱠᱟᱜᱼᱟ᱾ ᱚᱱᱟ ᱩᱱᱤ ᱱᱚᱣᱟ ᱜᱷᱚᱴᱱᱟ ᱥᱮ ᱱᱚᱣᱟ ᱵᱮᱵᱟᱹᱲᱤᱡ ᱠᱟᱹᱢᱤ ᱫᱟᱵᱟᱣ ᱨᱮᱱᱟᱜ ᱮ ᱠᱩᱨᱩᱢᱩᱴᱩᱭᱮᱫ ᱛᱟᱦᱮᱱᱟ᱾ ᱩᱱᱠᱩ ᱯᱟᱞᱮ ᱟᱭᱢᱟ ᱫᱷᱟᱣ ᱮ ᱪᱟᱞᱟᱣ ᱵᱟᱲᱟᱣ ᱟᱠᱟᱱ ᱛᱟᱦᱮᱱᱟ, ᱟᱹᱛᱩ ᱦᱚᱲ ᱥᱟᱞᱟᱜ ᱦᱚᱸᱭ ᱜᱟᱞᱢᱟᱨᱟᱣ ᱵᱟᱲᱟᱣ ᱟᱠᱟᱱ ᱛᱟᱦᱮᱱᱟ ᱡᱮ ᱱᱚᱣᱟ ᱠᱮᱥ ᱫᱚᱵᱚᱱ ᱤᱠᱟᱹᱣᱟᱜᱼᱟ, ᱩᱱᱠᱤᱱ ᱫᱚᱵᱚᱱ ᱤᱠᱟᱹ ᱠᱟᱹᱠᱤᱱᱟ, ᱡᱟ ᱠᱤᱱ ᱫᱳᱥ ᱠᱮᱜᱼᱟ ᱠᱤᱱ, ᱫᱳᱥ ᱠᱮᱜᱼᱟ ᱠᱤᱱ, ᱫᱮ ᱯᱩᱭᱥᱟᱹ ᱵᱚᱱ ᱦᱟᱛᱟᱣᱟ ᱟᱨ ᱱᱚᱣᱟ ᱩᱱᱠᱤᱱ ᱫᱚᱵᱚᱱ ᱤᱠᱟᱹ ᱠᱟᱹᱠᱤᱱᱟ᱾ ᱛᱚᱵᱮ ᱱᱚᱜᱼᱚ ᱱᱤᱭᱟᱹ ᱜᱮ, ᱛᱚ ᱱᱚᱣᱟ ᱵᱟᱵᱚᱫ ᱛᱮᱜᱮ ᱚᱸᱰᱮ ᱦᱟᱸᱜ ᱢᱤᱴᱤᱝ ᱠᱚ ᱦᱚᱦᱚ ᱟᱠᱟᱫ ᱛᱟᱵᱚᱱᱟ ᱛᱤᱥᱨᱟ ᱴᱟᱲ ᱟᱛᱳ ᱨᱮ᱾ ᱟᱨ ᱚᱱᱟ ᱢᱤᱴᱤᱝ ᱫᱚᱠᱚ ᱦᱚᱦᱚ ᱠᱟᱜᱼᱟ ᱱᱤᱭᱟᱹ ᱨᱚᱵᱤᱵᱟᱨ ᱦᱤᱞᱳᱜ᱾ ᱛᱚ ᱫᱮᱞᱟ ᱚᱸᱰᱮ ᱵᱚᱱ ᱥᱮᱴᱮᱨᱚᱜ ᱢᱟ ᱟᱨ ᱥᱮᱴᱮᱨ ᱠᱟᱛᱮ ᱟᱵᱚᱣᱟᱜ ᱡᱩᱢᱤᱫ ᱵᱚᱱ ᱩᱫᱩᱜᱽ ᱢᱟ᱾ ᱛᱚ ᱟᱨ ᱢᱤᱫᱴᱮᱱ ᱠᱟᱛᱷᱟ ᱤᱧ ᱞᱟᱹᱭ ᱥᱟᱱᱟᱧᱟ ᱱᱚᱣᱟ ᱠᱷᱚᱱ ᱵᱟᱹᱲᱛᱤ ᱧᱚᱜ ᱫᱚ ᱱᱚᱣᱟ ᱜᱮ, ᱡᱮ ᱱᱚᱝᱠᱟ ᱫᱚ ᱮᱠᱟᱞ ᱜᱮ ᱵᱟᱝ ᱠᱟᱹᱢᱤ ᱞᱟᱹᱠᱛᱤ ᱠᱟᱱᱟ᱾ ᱱᱚᱝᱠᱟ ᱡᱩᱫᱤ ᱟᱵᱚ ᱵᱚᱱ ᱠᱟᱹᱢᱤᱭᱟ ᱛᱚ ᱟᱵᱚᱣᱟᱜ ᱡᱩᱢᱤᱫ ᱪᱷᱤᱱ ᱪᱷᱟᱹᱛᱩᱨᱚᱜᱼᱟ, ᱥᱟᱶᱛᱮ ᱫᱤᱠᱩ ᱱᱚᱣᱟ ᱠᱚ ᱠᱟᱛᱷᱟ ᱠᱚ ᱢᱮᱱᱟ ᱡᱮ ᱱᱩᱠᱩ ᱫᱚ ᱱᱚᱝᱠᱟᱱ ᱠᱚ ᱠᱟᱱ ᱜᱮᱭᱟ ᱠᱚ, ᱱᱩᱠᱩ ᱪᱮᱛᱟᱱ ᱨᱮ ᱱᱟᱦᱟᱪᱟᱨ ᱠᱟᱹᱢᱤ ᱢᱮ, ᱟᱨᱦᱚᱸ ᱛᱷᱚᱲᱟ ᱜᱟᱱ ᱯᱩᱭᱥᱟᱹ ᱮᱢᱟᱭ ᱢᱮ, ᱠᱟᱹᱡ ᱪᱩᱞᱩᱝ ᱯᱩᱭᱥᱟᱹ ᱮᱢᱟᱭ ᱢᱮ, ᱚᱱᱟ ᱛᱮᱜᱮ ᱟᱨᱦᱚᱸ ᱩᱱᱤ ᱠᱮᱥᱮ ᱠᱚᱢᱯᱨᱚᱢᱟᱭᱤᱡᱟ ᱥᱮ ᱠᱮᱥᱮ ᱰᱷᱤᱞᱟᱹᱭᱟ, ᱠᱮᱥ ᱵᱟᱭ ᱠᱮᱥᱟ, ᱠᱮᱥ ᱵᱟᱭ ᱞᱟᱹᱲᱦᱟᱹᱭᱟ᱾ ᱛᱚ ᱱᱩᱱᱟᱹᱜ ᱞᱟᱞᱚᱪ ᱠᱟᱛᱮ ᱫᱚ ᱵᱟᱝ ᱦᱩᱭᱩᱜᱼᱟ᱾ ᱤᱧ ᱢᱮᱱᱮᱫᱼᱟ, ᱡᱩᱫᱤ ᱟᱯᱮ ᱩᱱᱤ ᱟᱨᱦᱚᱸ ᱯᱟᱞᱮ ᱚᱱᱠᱟᱱ ᱦᱚᱲ ᱢᱮᱱᱟᱜ ᱠᱚᱜᱮᱭᱟ, ᱵᱮᱭᱢᱟᱱ ᱦᱚᱲ, ᱡᱮ ᱟᱯᱮ ᱡᱩᱫᱤ ᱱᱚᱝᱠᱟ ᱵᱮᱭᱢᱟᱱ ᱯᱮ ᱠᱟᱹᱢᱤᱭᱮᱫᱼᱟ, ᱮᱴᱟᱜ ᱦᱚᱲ ᱨᱮᱱ ᱵᱟᱹᱦᱩ ᱜᱤᱫᱽᱨᱟᱹ ᱥᱟᱞᱟᱜ ᱥᱮ ᱠᱩᱲᱤ ᱜᱤᱫᱽᱨᱟᱹ ᱥᱟᱞᱟᱜ ᱡᱩᱫᱤ ᱱᱚᱝᱠᱟ ᱱᱟᱦᱟᱪᱟᱨ ᱦᱩᱭᱩᱜ ᱠᱟᱱ ᱠᱷᱟᱱ, ᱚᱱᱟ ᱫᱟᱵᱟᱣ ᱨᱮᱱᱟᱜ ᱯᱮ ᱠᱩᱨᱩᱢᱩᱴᱩᱭᱮᱫᱼᱟ, ᱛᱚ ᱱᱚᱣᱟ ᱟᱯᱮ ᱦᱩᱫᱤᱥ ᱯᱮ ᱡᱮ ᱡᱟᱦᱟᱸ ᱦᱤᱞᱳᱜ ᱟᱯᱮ ᱚᱲᱟᱜ ᱨᱮ ᱟᱯᱮ ᱨᱮᱱ ᱵᱟᱹᱦᱩ ᱵᱤᱴᱤ ᱥᱟᱞᱟᱜ ᱡᱩᱫᱤ ᱱᱚᱣᱟ ᱦᱩᱭᱩᱜᱼᱟ, ᱛᱚ ᱩᱱ ᱜᱷᱟᱹᱲᱤᱡ ᱦᱚᱸ ᱚᱱᱟ ᱜᱮᱯᱮ ᱦᱩᱫᱤᱥᱟ ᱡᱮ ᱩᱱᱠᱩ ᱫᱤᱠᱩ ᱡᱟᱦᱟᱸ ᱞᱮᱠᱟ ᱠᱟᱛᱮ ᱵᱟᱧᱪᱟᱣ ᱠᱚᱢᱟ? ᱵᱟᱝ, ᱚᱱᱟ ᱫᱚ ᱵᱟᱯᱮ ᱦᱩᱫᱤᱥᱟ᱾ ᱪᱮᱫᱟᱜ ᱥᱮ ᱩᱱ ᱜᱷᱟᱹᱲᱤᱡ ᱫᱚ ᱫᱩᱠ ᱯᱮ ᱵᱩᱡᱷᱟᱹᱣᱟ, ᱢᱮᱱ ᱯᱮ, "ᱵᱟᱝ, ᱵᱟᱝ, ᱚᱱᱟ ᱫᱚ ᱵᱟᱝ ᱞᱟᱹᱠᱛᱤ ᱠᱟᱱᱟ, ᱡᱮ ᱱᱩᱭ ᱥᱟᱞᱟᱜ ᱱᱟᱦᱟᱪᱟᱨ ᱠᱟᱹᱢᱤ ᱠᱟᱫᱟᱭ, ᱛᱚ ᱩᱱᱤ ᱫᱚ ᱥᱟᱡᱟ ᱮᱢ ᱦᱚᱪᱚᱣᱟᱭ ᱜᱮ ᱞᱟᱹᱠᱛᱤ ᱠᱟᱱᱟ᱾" ᱛᱚ ᱴᱷᱤᱠ ᱜᱮᱭᱟ, ᱩᱱ ᱦᱤᱞᱳᱜ ᱟᱢ ᱚᱱᱟᱢ ᱦᱩᱫᱤᱥᱟ᱾ ᱛᱚ ᱛᱤᱦᱤᱧ ᱦᱚᱸᱛᱚ ᱢᱤᱫᱴᱮᱱ ᱮᱴᱟᱜ ᱥᱟᱱᱛᱟᱞ ᱦᱚᱯᱚᱱ ᱨᱮᱱ ᱵᱚᱭᱦᱟ ᱠᱩᱲᱤ ᱥᱟᱶ ᱥᱮ ᱩᱱᱤ ᱨᱮᱱ ᱜᱤᱫᱽᱨᱟᱹ ᱥᱟᱶ ᱱᱚᱝᱠᱟ ᱱᱟᱦᱟᱪᱟᱨ ᱦᱩᱭ ᱠᱟᱱᱟ, ᱛᱚᱵᱮ ᱟᱢ ᱫᱚ ᱱᱚᱝᱠᱟ ᱫᱚ ᱪᱮᱫᱟᱜ ᱮᱢ ᱠᱟᱹᱢᱤᱭᱮᱫᱟ? ᱱᱚᱣᱟ ᱫᱚ ᱟᱹᱰᱤ ᱢᱟᱨᱟᱝ ᱯᱟᱯ ᱮᱢ ᱠᱟᱹᱢᱤᱭᱮᱫᱟ᱾ ᱡᱩᱫᱤ ᱩᱱᱠᱩ ᱫᱳᱥᱤᱫᱟᱨ, ᱡᱩᱫᱤ ᱩᱱᱠᱩ ᱡᱟᱦᱟᱸᱭ ᱩᱱᱤ ᱥᱟᱞᱟᱜ ᱵᱮᱵᱟᱹᱲᱤᱡ ᱠᱚ ᱠᱟᱹᱢᱤ ᱠᱮᱫᱟ, ᱩᱱᱠᱩ ᱡᱩᱫᱤ ᱯᱟᱯ ᱠᱚ ᱠᱟᱹᱢᱤ ᱠᱟᱫᱟ, ᱛᱚ ᱟᱢ ᱫᱚ ᱢᱟᱦᱟ ᱯᱟᱯ ᱮᱢ ᱠᱟᱹᱢᱤᱭᱮᱫᱟ᱾ ᱪᱮᱫᱟᱜ ᱥᱮ ᱟᱢ ᱩᱱᱠᱩᱢ ᱵᱟᱧᱪᱟᱣᱮᱫ ᱠᱚᱣᱟ᱾ ᱛᱚ ᱚᱱᱟ ᱤᱭᱟᱹᱛᱮ ᱱᱚᱝᱠᱟ ᱫᱚ ᱵᱟᱝ ᱞᱟᱹᱠᱛᱤ ᱠᱟᱱᱟ᱾ ᱟᱨ ᱫᱤᱥᱚᱢ ᱦᱚᱲ ᱟᱯᱮᱧ ᱢᱮᱛᱟ ᱯᱮᱭᱟ ᱡᱮ ᱡᱟᱦᱟᱸᱭ ᱠᱚᱫᱚ ᱯᱮ ᱦᱩᱫᱤᱥᱟ ᱡᱮ ᱚᱱᱠᱟ ᱩᱱᱤ ᱦᱟᱛᱟᱣ ᱠᱮᱫ ᱠᱷᱟᱡ ᱫᱚ ᱪᱮᱫ ᱪᱤᱠᱟᱹᱭᱮᱱᱟ, ᱩᱱᱤ ᱥᱟᱵ ᱮᱱᱟ, ᱱᱤᱛᱚᱜ ᱢᱟ ᱠᱮᱥ ᱢᱟ ᱠᱮᱴᱮᱡ ᱮᱱᱟ, ᱛᱚ ᱚᱸᱰᱮ ᱪᱟᱞᱟᱣ ᱠᱟᱛᱮ ᱡᱟᱦᱟᱱ ᱯᱷᱟᱭᱫᱟ ᱵᱟᱹᱱᱩᱜᱼᱟ, ᱪᱮᱫ ᱵᱚᱱ ᱚᱸᱰᱮ ᱵᱚᱱ ᱡᱟᱨᱣᱟᱜᱼᱟ, ᱛᱤᱱᱟᱹᱜ ᱫᱤᱱ ᱵᱚᱱ ᱡᱟᱨᱣᱟᱜᱼᱟ? ᱢᱮᱱᱠᱷᱟᱱ ᱵᱟᱝᱟ, ᱚᱸᱰᱮ ᱵᱚᱱ ᱡᱟᱨᱣᱟᱜᱼᱟ᱾ ᱡᱟᱨᱣᱟ ᱞᱮᱱᱠᱷᱟᱱ ᱟᱹᱰᱤ ᱢᱟᱨᱟᱝ ᱢᱤᱫᱴᱮᱱ ᱢᱮᱥᱮᱡᱽ ᱪᱟᱞᱟᱜᱼᱟ᱾ ᱞᱟᱦᱟ ᱢᱟ ᱟᱵᱚ ᱵᱚᱱ ᱡᱟᱨᱣᱟᱭᱮᱱᱟ ᱟᱨ ᱵᱚᱱ ᱨᱮᱞᱤ ᱠᱮᱜᱼᱟ ᱵᱚᱱ ᱟᱨ ᱵᱚᱱ ᱨᱚᱲ ᱠᱮᱜᱼᱟ ᱵᱚᱱ, ᱚᱱᱟ ᱠᱷᱟᱹᱛᱤᱨ ᱛᱮ ᱩᱱᱠᱤᱱ ᱡᱮᱞ ᱨᱮ ᱢᱮᱱᱟᱜ ᱠᱤᱱᱟ, ᱡᱮᱞ ᱠᱷᱚᱱ ᱵᱟᱠᱚ ᱟᱲᱟᱜ ᱫᱟᱲᱮᱭᱟᱠᱤᱱ ᱠᱟᱱᱟ, ᱠᱮᱥ ᱴᱟᱭᱤᱴ ᱮᱱᱟ᱾ ᱟᱨ ᱱᱤᱛ ᱡᱩᱫᱤ ᱟᱨᱦᱚᱸ ᱵᱚᱱ ᱪᱟᱞᱟᱜᱼᱟ, ᱛᱚ ᱚᱱᱠᱟᱱ ᱠᱚ ᱡᱟᱦᱟᱸ ᱛᱤᱱᱟᱹᱜ ᱵᱮᱭᱢᱟᱱ ᱦᱚᱲ ᱢᱮᱱᱟᱜ ᱠᱚᱣᱟ, ᱫᱤᱠᱩ ᱥᱮ ᱦᱚᱲ ᱡᱟᱦᱟᱸᱭ ᱜᱮ, ᱛᱚ ᱩᱱᱠᱩ ᱠᱚ ᱦᱩᱫᱤᱥ ᱨᱩᱣᱟᱹᱲᱟ᱾ ᱡᱩᱫᱤ ᱠᱚ ᱦᱩᱫᱤᱥᱮᱫ ᱛᱟᱦᱮᱱᱟ ᱡᱮ ᱱᱚᱣᱟ ᱠᱷᱚᱱ ᱯᱩᱭᱥᱟᱹ ᱦᱟᱛᱟᱣ ᱠᱟᱛᱮ ᱩᱱᱠᱤᱱ ᱞᱮ ᱟᱲᱟᱜ ᱦᱚᱪᱚ ᱠᱤᱱᱟ, ᱡᱩᱫᱤ ᱚᱱᱟ ᱠᱚ ᱦᱩᱫᱤᱥᱮᱫ ᱛᱟᱦᱮᱸᱫ, ᱛᱚ ᱱᱤᱛ ᱠᱚ ᱦᱩᱫᱤᱥ ᱨᱩᱣᱟᱹᱲᱟ᱾ ᱡᱩᱫᱤ ᱟᱞᱮ ᱯᱩᱭᱥᱟᱹ ᱞᱮ ᱦᱟᱛᱟᱣ ᱠᱮᱜᱼᱟ ᱟᱨ ᱡᱩᱫᱤ ᱥᱚᱢᱟᱡᱽ ᱨᱮᱱ ᱦᱚᱲ ᱠᱚ ᱵᱟᱰᱟᱭ ᱠᱮᱜᱼᱟ, ᱛᱚᱵᱮ ᱠᱚ ᱢᱩᱥᱠᱤᱞ ᱞᱮᱭᱟ᱾ ᱛᱚ ᱚᱱᱟ ᱤᱭᱟᱹᱛᱮ ᱫᱮᱞᱟᱝ ᱵᱚᱱ ᱩᱱ ᱵᱚᱱ ᱥᱮᱱᱚᱜᱼᱟ᱾ ᱟᱨ ᱪᱮᱫᱟᱜ ᱥᱮ ᱦᱚᱦᱚ ᱞᱮᱜᱼᱟ ᱠᱚ, ᱦᱚᱞᱟ ᱠᱚ ᱦᱚᱦᱚ ᱞᱮᱜᱼᱟ ᱢᱤᱴᱤᱝ, ᱢᱮᱱᱠᱷᱟᱱ ᱦᱚᱞᱟ ᱫᱚ ᱩᱱᱤ ᱡᱟᱦᱟᱸᱭ ᱢᱩᱡᱽᱨᱤᱢ ᱠᱟᱱᱟᱭ, ᱢᱩᱡᱽᱨᱤᱢ ᱢᱟᱱᱮ ᱟᱵᱚᱨᱮᱱ ᱢᱩᱡᱽᱨᱤᱢ ᱱᱤᱛ ᱫᱚᱭ ᱞᱮᱠᱷᱟᱜ ᱠᱟᱱᱟ, ᱡᱟᱦᱟᱸᱭ ᱟᱵᱚ ᱥᱚᱢᱟᱡᱽ ᱥᱟᱞᱟᱜ ᱫᱷᱳᱠᱮᱵᱟᱡᱤ ᱠᱟᱹᱢᱤ ᱠᱟᱫᱟ, ᱩᱱᱤ ᱥᱟᱱᱛᱟᱲ ᱦᱚᱲ, ᱩᱱᱤ ᱟᱡ ᱫᱟᱠᱟᱭ ᱜᱚ ᱩᱱᱤ ᱵᱟᱹᱲᱤᱡ ᱮᱱᱟ, ᱚᱱᱟ ᱠᱷᱟᱹᱛᱤᱨ ᱛᱮ ᱩᱱ ᱦᱤᱞᱳᱜ ᱵᱟᱭ ᱦᱮᱡ ᱫᱟᱲᱮᱭᱟᱫᱟ᱾ ᱟᱨ ᱠᱚ ᱢᱮᱱ ᱠᱮᱜᱼᱟ, ᱴᱷᱤᱠ ᱜᱮᱭᱟ, ᱩᱱᱤ ᱟᱡ ᱫᱟᱠᱟᱭ ᱜᱚᱭ ᱵᱟᱹᱲᱤᱡ ᱠᱟᱱᱟ, ᱟᱠᱚ ᱚᱲᱟᱜ ᱨᱮ ᱵᱟᱹᱲᱤᱡ ᱦᱩᱭ ᱠᱟᱱᱟ, ᱫᱩᱠ ᱦᱩᱭ ᱠᱟᱱᱟ, ᱛᱚ ᱩᱱ ᱦᱤᱞᱳᱜ ᱫᱚᱵᱚᱱ ᱤᱠᱟᱹ ᱠᱟᱭᱟ, ᱩᱱ ᱦᱤᱞᱳᱜ ᱫᱚ ᱟᱭᱟᱜ ᱠᱟᱹᱢᱤ ᱦᱚᱪᱚᱱᱟᱜ, ᱚᱱᱟ ᱵᱟᱭ ᱠᱟᱹᱢᱤ ᱦᱚᱨᱟ ᱥᱮ ᱛᱚᱯᱟ ᱠᱟᱹᱢᱤ ᱦᱚᱨᱟ ᱦᱩᱭ ᱦᱚᱪᱚᱱᱟᱜ, ᱚᱱᱟ ᱛᱟᱭᱚᱢ ᱨᱚᱵᱤᱵᱟᱨ ᱦᱤᱞᱳᱜ ᱵᱚᱱ ᱜᱟᱞᱢᱟᱨᱟᱣᱟ᱾ ᱛᱚ ᱩᱱ ᱦᱤᱞᱳᱜ ᱡᱟᱦᱟᱸ ᱢᱤᱴᱤᱝ ᱨᱮ ᱟᱯᱮ ᱥᱮᱴᱮᱨᱚᱜ ᱛᱟᱵᱚᱱ ᱯᱮ, ᱜᱟᱫᱮᱞ ᱠᱷᱚᱱ ᱜᱟᱫᱮᱞ ᱥᱮᱴᱮᱨᱚᱜ ᱛᱟᱵᱚᱱ ᱯᱮ, ᱟᱹᱰᱤ ᱡᱟᱹᱥᱛᱤ, ᱡᱮᱢᱚᱱ ᱢᱤᱴᱤᱝ ᱨᱮᱯᱮ ᱥᱮᱴᱮᱨ ᱞᱮᱱᱟ ᱩᱱ ᱨᱮᱜᱮ᱾ ᱟᱨ ᱛᱤᱥᱨᱟᱴᱟᱲ ᱟᱹᱛᱩ, ᱯᱤᱯᱨᱟᱹ ᱟᱹᱛᱩ ᱥᱟᱶᱛᱮ ᱚᱱᱟ ᱟᱥᱯᱟᱥ ᱨᱮᱱᱟᱜ ᱛᱤᱱᱟᱹᱜ ᱟᱹᱛᱩ, ᱚᱸᱰᱮ ᱯᱩᱨᱟᱹ ᱵᱚᱱ ᱫᱩᱞ ᱫᱩᱞᱟᱹᱣᱟ, ᱚᱸᱰᱮ ᱵᱚᱱ ᱞᱮᱵᱮᱫ ᱞᱟᱹᱦᱩᱫ ᱪᱟᱵᱟᱭᱟᱵᱚᱱ, ᱡᱮᱢᱚᱱ ᱛᱟᱭᱚᱢ ᱛᱮ ᱡᱟᱦᱟᱸᱭ ᱜᱮ ᱚᱱᱠᱟ ᱵᱟᱹᱲᱤᱡ ᱠᱟᱹᱢᱤ ᱞᱟᱹᱜᱤᱫ ᱵᱟᱠᱚ ᱨᱤᱠᱟᱹᱭᱟ ᱟᱨ ᱠᱚ ᱢᱮᱱ ᱡᱮ ᱱᱚᱝᱠᱟ ᱡᱩᱫᱤ ᱵᱟᱹᱲᱤᱡ ᱤᱧ ᱠᱟᱹᱢᱤ ᱠᱮᱫᱟ ᱛᱚ ᱤᱧ ᱫᱚ ᱵᱟᱹᱧ ᱵᱟᱧᱪᱟᱜᱼᱟ᱾ ᱟᱨ ᱥᱟᱱᱟᱢ ᱦᱚᱲ ᱜᱚᱴᱟ ᱠᱟᱛᱮ ᱩᱱᱤ ᱥᱟᱹᱡᱟᱹᱭ ᱵᱚᱱ ᱮᱢᱟᱭ ᱢᱟ, ᱱᱚᱝᱠᱟᱱ ᱥᱟᱹᱡᱟᱹᱭ ᱵᱚᱱ ᱮᱢᱟᱭ ᱢᱟ ᱡᱮ ᱛᱟᱭᱚᱢ ᱛᱮ ᱩᱱᱤ ᱛᱤᱥ ᱦᱚᱸ ᱚᱱᱠᱟ ᱵᱟᱭ ᱦᱩᱫᱤᱥ ᱵᱟᱲᱟᱭᱟ᱾ ᱛᱚᱵᱮ ᱴᱷᱤᱠ ᱜᱮᱭᱟ, ᱫᱮᱞᱟᱝ ᱵᱚ ᱩᱱ ᱦᱤᱞᱳᱜ 24 ᱚᱠᱴᱳᱵᱚᱨ ᱨᱚᱵᱤᱵᱟᱨ ᱦᱤᱞᱳᱜ ᱚᱸᱰᱮ ᱛᱤᱥᱨᱟᱴᱟᱲ ᱟᱹᱛᱩ ᱨᱮᱵᱚᱱ ᱡᱟᱨᱣᱟᱜᱼᱟ᱾ ᱟᱨ ᱡᱟᱨᱣᱟ ᱠᱟᱛᱮ ᱟᱵᱚᱣᱟᱜ ᱢᱮᱥᱮᱡᱽ ᱩᱱᱠᱩ ᱵᱟᱹᱲᱤᱡ ᱦᱚᱲ ᱛᱟᱞᱟᱨᱮ ᱥᱮ ᱟᱨᱦᱚᱸ ᱩᱱᱠᱩ ᱮᱴᱟᱜ ᱡᱟᱹᱛᱤ ᱡᱟᱦᱟᱸᱭ ᱫᱚ ᱟᱵᱚ ᱪᱮᱛᱟᱱ ᱨᱮ ᱵᱟᱹᱲᱤᱡ ᱠᱚ ᱦᱩᱫᱤᱥ ᱫᱟ, ᱩᱱᱠᱩ ᱪᱮᱛᱟᱱ ᱨᱮᱵᱚᱱ ᱯᱟᱥᱱᱟᱣ ᱡᱮ ᱟᱞᱮ ᱥᱚᱢᱟᱡᱽ ᱪᱮᱛᱟᱱ ᱨᱮ ᱡᱩᱫᱤ ᱱᱟᱦᱟᱪᱟᱨ ᱯᱮ ᱠᱟᱹᱢᱤᱭᱟ, ᱛᱚᱵᱮ ᱡᱮᱞ ᱨᱮᱯᱮ ᱥᱮᱭᱟᱜᱼᱟ, ᱵᱟᱝᱠᱷᱟᱱ ᱟᱯᱮᱭᱟᱜ ᱟᱹᱰᱤ ᱵᱟᱹᱲᱤᱡ ᱦᱩᱭᱩᱜᱼᱟ᱾ ᱟᱨ ᱡᱩᱫᱤ ᱱᱚᱝᱠᱟ ᱠᱮᱥ ᱦᱚᱸᱯᱮ ᱠᱚᱢᱯᱨᱚᱢᱟᱭᱤᱡᱽ ᱨᱮᱱᱟᱜ ᱯᱮ ᱠᱩᱨᱩᱢᱩᱴᱩᱭᱟ ᱥᱮ ᱪᱟᱵᱟ ᱨᱮᱱᱟᱜ ᱯᱮ ᱠᱩᱨᱩᱢᱩᱴᱩᱭᱟ, ᱛᱚ ᱚᱱᱟ ᱦᱚᱸ ᱵᱟᱞᱮ ᱪᱟᱵᱟ ᱦᱚᱪᱚ ᱛᱟᱯᱮᱭᱟ᱾ ᱟᱞᱮ ᱦᱚᱸ ᱩᱱᱟᱹᱜ ᱱᱤᱛᱚᱜ ᱫᱚᱞᱮ ᱦᱩᱸᱥᱤᱭᱟᱹᱨᱮᱱᱟ, ᱩᱱᱟᱹᱜ ᱱᱤᱛᱚᱜ ᱫᱚᱞᱮ ᱦᱩᱫᱤᱥᱮᱜᱼᱟ ᱞᱮ᱾ ᱞᱟᱦᱟ ᱞᱮᱠᱟ ᱫᱚ ᱵᱟᱹᱱᱩᱜ ᱞᱮᱭᱟ ᱡᱮ 2-3 ᱴᱟᱠᱟ ᱯᱮ ᱮᱢᱟᱜ ᱞᱮᱭᱟ, ᱠᱮᱥ ᱞᱮ ᱪᱟᱵᱟ ᱠᱮᱜᱼᱟ᱾ ᱱᱤᱛ ᱫᱚ ᱚᱱᱟ ᱫᱚ ᱟᱞᱮ ᱫᱚ ᱚᱱᱟ ᱫᱚ ᱢᱚᱱᱮ ᱫᱚ ᱪᱟᱵᱟᱣ ᱟᱠᱟᱱ ᱛᱟᱞᱮᱭᱟ᱾ ᱟᱞᱮ ᱫᱚ ᱱᱤᱛᱚᱜ ᱵᱟᱧᱪᱟᱜ ᱨᱮᱱᱟᱜ ᱦᱚᱨ ᱞᱮ ᱥᱟᱵ ᱟᱠᱟᱜᱼᱟ ᱟᱨ ᱞᱮ ᱵᱟᱧᱪᱟᱜᱼᱟ᱾ ᱴᱷᱤᱠ ᱜᱮᱭᱟ, ᱫᱮᱞᱟ ᱛᱚᱵᱮ, ᱫᱮᱞᱟ ᱩᱱ ᱦᱤᱞᱳᱜ ᱵᱚᱱ ᱥᱮᱴᱮᱨᱚᱜᱼᱟ᱾ ᱢᱟ ᱥᱟᱱᱟᱢ ᱠᱚ ᱱᱤᱛ ᱞᱟᱹᱜᱤᱫ ᱫᱚ ᱢᱩᱪᱟᱹᱫ ᱡᱚᱦᱟᱨ᱾ ᱯᱩᱨᱵᱤ ᱴᱩᱱᱰᱤ ᱥᱚᱱᱚᱛ ᱥᱟᱱᱛᱟᱲ ᱥᱚᱢᱟᱡᱽ ᱨᱮᱱ ᱯᱨᱚᱠᱷᱚᱸᱰ ᱟᱫᱷᱭᱚᱠᱥ ᱠᱟᱹᱱᱟᱹᱧ᱾ ᱟᱨ ᱛᱤᱦᱤᱧ ᱫᱚ ᱱᱚᱰᱮ ᱴᱮᱥᱟᱴᱟᱸᱰ ᱥᱠᱩᱞ ᱢᱚᱭᱫᱟᱱ ᱨᱮ ᱵᱮᱴᱷᱚᱠ ᱫᱚᱦᱚ ᱞᱮᱱᱟ, ᱡᱮ ᱡᱟᱦᱟᱸᱴᱟᱜ ᱵᱚᱱ ᱵᱟᱲᱟᱭ ᱠᱟᱱᱟ ᱡᱮ ᱯᱤᱪᱷᱞᱮ 22 ᱥᱮᱯᱴᱮᱢᱵᱚᱨ ᱦᱤᱞᱳᱜ ᱡᱟᱦᱟᱸᱴᱟᱜ ᱴᱮᱥᱟᱴᱟᱸᱰ ᱨᱮᱱ ᱵᱤᱴᱤ ᱜᱤᱫᱽᱨᱟᱹ ᱥᱟᱶᱛᱮ ᱵᱮᱵᱟᱹᱲᱤᱡ ᱱᱚᱰᱮ ᱵᱟᱨᱭᱟ ᱞᱟᱴᱟᱱ ᱨᱮᱱ ᱡᱟᱦᱟᱸᱴᱟᱜ ᱪᱷᱟᱹᱛᱤᱥ ᱠᱚᱲᱟ ᱠᱤᱱ ᱜᱷᱚᱴᱱᱟ ᱠᱤᱱ ᱜᱷᱚᱴᱟᱣ ᱞᱮᱫᱟ, ᱚᱱᱟ ᱵᱟᱵᱚᱫ ᱛᱮᱜᱮ ᱛᱤᱦᱤᱧ ᱱᱚᱰᱮ ᱫᱩᱲᱩᱵ ᱦᱩᱭ ᱞᱮᱱᱟ᱾ ᱡᱮᱞᱮᱠᱟ ᱡᱮ ᱵᱟᱲᱟᱭ ᱧᱟᱢ ᱟᱠᱟᱱᱟ ᱡᱮ ᱦᱚᱞᱟ ᱱᱚᱣᱟ ᱠᱮᱥ ᱨᱮ ᱢᱤᱫᱴᱮᱱ ᱯᱩᱨᱵᱤ ᱴᱩᱸᱰᱨᱤ ᱨᱮᱱ ᱜᱮ ᱢᱤᱫᱴᱮᱱ ᱥᱟᱱᱛᱟᱞ ᱠᱚᱲᱟ ᱠᱟᱱ ᱜᱮᱭᱟᱭ, ᱩᱱᱤᱜᱮ ᱱᱚᱣᱟ ᱠᱮᱥ ᱰᱮᱢᱳᱨᱟᱞᱟᱭᱤᱡᱽ ᱞᱟᱹᱜᱤᱫ ᱮ ᱠᱩᱨᱩᱢᱩᱴᱩᱭᱮᱫ ᱠᱟᱱᱟ ᱟᱨ ᱠᱚᱢᱯᱨᱚᱢᱟᱭᱤᱡᱽ ᱞᱟᱹᱜᱤᱫ ᱮ ᱠᱩᱨᱩᱢᱩᱴᱩᱭᱮᱫ ᱠᱟᱱᱟ᱾ ᱛᱚ ᱚᱱᱟ ᱞᱟᱹᱜᱤᱫ ᱛᱮᱜᱮ ᱛᱮᱦᱮᱧ ᱫᱚ ᱩᱱᱤ ᱠᱚᱲᱟ ᱦᱚᱸ ᱪᱤᱱᱦᱤᱛ ᱦᱚᱸ ᱦᱩᱭ ᱠᱟᱱ ᱜᱮᱭᱟ᱾ ᱟᱨ ᱚᱱᱟᱜᱮ ᱩᱱᱤ ᱠᱚᱲᱟ ᱠᱚᱢᱯᱨᱚᱢᱟᱭᱤᱡᱽ ᱞᱟᱹᱜᱤᱫ ᱛᱮ ᱵᱚᱦᱩᱛ ᱠᱩᱨᱩᱢᱩᱴᱩ ᱠᱟᱫᱟ, ᱠᱤᱪᱷᱩᱴᱟ ᱯᱚᱭᱥᱟ ᱦᱚᱸᱭ ᱦᱟᱛᱟᱣ ᱠᱟᱫᱟ, ᱚᱱᱠᱟ ᱵᱟᱲᱟᱭ ᱧᱟᱢ ᱟᱠᱟᱱᱟ᱾ ᱛᱚ ᱚᱱᱟ ᱞᱟᱹᱜᱤᱫ ᱛᱮᱜᱮ ᱛᱮᱦᱮᱧ ᱫᱩᱲᱩᱵ ᱦᱩᱭ ᱞᱮᱱᱟ᱾ ᱟᱫᱚ ᱛᱮᱦᱮᱧ ᱫᱚ ᱩᱱᱤᱭᱟᱜ ᱚᱲᱟᱜ ᱨᱮ ᱵᱮᱵᱟᱹᱲᱤᱡ ᱦᱩᱭᱮᱱ ᱛᱮ ᱞᱟᱹᱭ ᱫᱟᱠᱚ ᱠᱤ ᱟᱡ ᱫᱟᱠᱟᱭ ᱜᱚ ᱵᱟᱹᱲᱤᱡ ᱟᱠᱟᱱᱟ, ᱚᱱᱟ ᱤᱭᱟᱹᱛᱮ ᱵᱚᱸᱜᱟ ᱛᱟᱞᱟᱭᱮᱱᱟ ᱟᱡ ᱫᱟᱠᱟᱭ ᱜᱚ, ᱚᱱᱟ ᱤᱭᱟᱹᱛᱮ ᱛᱮᱦᱮᱧ ᱫᱚ ᱚᱸᱰᱮ ᱵᱟᱭ ᱥᱚᱫᱚᱨ ᱞᱮᱱᱟ ᱚᱱᱟ ᱢᱤᱴᱤᱝ ᱨᱮ᱾ ᱟᱫᱚ ᱫᱟᱨᱟᱭ ᱠᱟᱱ 24 ᱰᱤᱥᱮᱢᱵᱚᱨ ᱦᱤᱞᱳᱜ ᱢᱤᱴᱤᱝ ᱱᱚᱰᱮ ᱜᱚᱴᱟᱣ ᱟᱠᱟᱱᱟ᱾ 24 ᱰᱤᱥᱮᱢᱵᱚᱨ 2023 ᱱᱚᱰᱮ ᱢᱤᱴᱤᱝ ᱜᱚᱴᱟᱣ ᱟᱠᱟᱱᱟ᱾ ᱩᱱᱨᱮ ᱥᱟᱱᱟᱢ ᱤᱧ ᱟᱨᱫᱟᱥᱮᱫ ᱠᱟᱱᱟ ᱡᱮ ᱛᱤᱱᱟᱹᱜ ᱢᱮᱱᱟᱜ ᱵᱚᱱᱟ ᱥᱟᱱᱟᱢ ᱠᱚᱜᱮ ᱥᱚᱢᱟᱡᱽ ᱫᱚᱨᱚᱫᱤᱭᱟᱹ, ᱥᱚᱢᱟᱡᱽ ᱥᱩᱥᱟᱹᱨᱤᱭᱟᱹ ᱱᱚᱰᱮ ᱵᱚᱱ ᱥᱚᱦᱚᱨ ᱥᱮᱴᱮᱨᱚᱜ ᱢᱟ ᱟᱨ ᱱᱚᱣᱟ ᱢᱤᱴᱤᱝ ᱨᱮᱵᱚᱱ ᱥᱟᱯᱷᱟᱞ ᱢᱟ᱾ ᱪᱮᱫᱟᱜ ᱡᱮ ᱱᱚᱜᱼᱚ ᱱᱚᱝᱠᱟ ᱠᱮᱥ ᱦᱩᱭᱩᱜ ᱠᱟᱱᱟ ᱟᱨ ᱱᱚᱝᱠᱟ ᱟᱵᱚᱨᱮᱱ ᱦᱚᱲ ᱜᱮ ᱱᱚᱣᱟ ᱠᱮᱥ ᱠᱚ ᱰᱮᱢᱳᱨᱟᱞᱟᱭᱤᱡᱮᱫ ᱠᱟᱱᱟ ᱟᱨ ᱱᱚᱣᱟ ᱠᱮᱥ ᱠᱚ ᱨᱟᱯᱷᱟ ᱫᱚᱯᱷᱟ ᱨᱮᱱᱟᱜ ᱠᱚ ᱠᱩᱨᱩᱢᱩᱴᱩᱭᱮᱫ ᱠᱟᱱᱟ᱾ ᱚᱱᱟ ᱵᱤᱨᱳᱫᱷ ᱨᱮ 24 ᱛᱟᱹᱨᱤᱠᱷ ᱦᱤᱞᱳᱜ ᱟᱵᱚ ᱱᱚᱰᱮ ᱦᱤᱡᱩᱜ ᱛᱟᱵᱚᱱ ᱯᱮ ᱟᱨ ᱟᱵᱚ ᱥᱟᱞᱟ ᱜᱚᱴᱟᱭᱟ, ᱥᱚᱢᱤᱠᱷᱟᱭᱟᱵᱚᱱ ᱟᱨ ᱡᱟᱦᱟᱸᱭ ᱜᱮ ᱫᱳᱥᱤ ᱦᱩᱭᱩᱜ ᱠᱟᱱᱟ ᱩᱱᱤ ᱥᱮ ᱠᱟᱹᱲᱤ ᱥᱮ ᱠᱟᱹᱲᱤ ᱠᱟᱨᱣᱟᱭ ᱨᱮᱭᱟᱜ ᱵᱚᱱ ᱠᱩᱨᱩᱢᱩᱴᱩᱭᱟ᱾ ᱱᱚᱰᱮ ᱴᱮᱥᱟᱴᱟᱸᱰ ᱥᱠᱩᱞ ᱢᱚᱭᱫᱟᱱ ᱨᱮᱜᱮ ᱵᱮᱴᱷᱮᱠ ᱫᱚ ᱦᱩᱭᱩᱜᱼᱟ, ᱯᱩᱨᱵᱤ ᱴᱩᱸᱰᱤ, ᱫᱷᱟᱱᱵᱟᱫᱽ᱾ 11 ᱵᱟᱡᱮ᱾